ᱦᱟᱭ ᱜᱟᱛᱮ ᱠᱚ, ᱱᱤᱛᱚᱜ ᱫᱚ ᱟᱨᱦᱚᱸ ᱱᱚᱜᱼᱚᱭ ᱛᱮᱦᱮᱧ ᱥᱮᱛᱟᱜ ᱚᱠᱛᱚ ᱨᱮ ᱟᱨᱦᱚᱸ ᱵᱞᱚᱜ ᱵᱷᱤᱰᱤᱭᱳᱧ ᱠᱚᱱᱴᱤᱱᱤᱭᱩ ᱛᱟᱵᱚᱱᱟ᱾ ᱛᱚ ᱛᱮᱦᱮᱧᱟᱜ ᱵᱷᱤᱰᱤᱭᱳ ᱨᱮᱫᱚᱧ ᱧᱮᱞ ᱦᱚᱪᱚᱭᱮᱫ ᱵᱚᱱᱟ ᱛᱮᱦᱮᱧ ᱱᱚᱜᱼᱚᱭ ᱪᱮᱫ ᱠᱚ ᱢᱮᱛᱟᱜ ᱠᱟᱱᱟ, ᱫᱟᱠᱟ ᱫᱚᱞᱮ ᱤᱥᱤᱱ ᱠᱮᱫᱟ, ᱩᱛᱩ ᱭᱟᱞᱟ ᱵᱚᱞᱮ, ᱩᱛᱩᱭ ᱞᱟᱹᱜᱤᱫ ᱛᱮ ᱛᱚ ᱱᱚᱜᱼᱚᱭ ᱪᱟᱞᱟᱣ ᱞᱮᱱᱟ ᱤᱧ ᱚᱱᱛᱮ ᱜᱮ, ᱥᱟᱹᱨᱩ ᱟᱲᱟᱜ ᱤᱧ ᱜᱮᱫ ᱟᱹᱜᱩ ᱠᱮᱫ ᱛᱟᱵᱚᱱᱟ᱾ ᱥᱟᱹᱨᱩ ᱟᱲᱟᱜ ᱵᱚᱞᱛᱮ ᱫᱚ ᱪᱮᱫ ᱠᱟᱱᱟ, ᱥᱟᱹᱨᱩ ᱫᱟᱨᱮ ᱛᱮᱫ ᱡᱮᱴᱟ ᱫᱟᱨᱮ ᱠᱚ ᱢᱮᱛᱟᱜᱼᱟ, ᱚᱱᱟᱧ ᱜᱮᱫ ᱟᱹᱜᱩ ᱠᱮᱫᱟ᱾ ᱜᱮᱫ ᱟᱹᱜᱩ ᱠᱟᱛᱮᱫ ᱱᱚᱜᱼᱚᱭ ᱩᱛᱩᱭ ᱞᱟᱹᱜᱤᱫ ᱞᱮ, ᱩᱛᱩ ᱠᱟᱛᱮᱫ ᱱᱚᱜᱼᱚᱭ ᱱᱤᱛᱚᱜ ᱫᱚ ᱜᱮᱫ ᱦᱩᱭᱩᱜ ᱠᱟᱱᱟ, ᱥᱟᱞᱟᱭ ᱦᱩᱭᱩᱜ ᱠᱟᱱᱟ, ᱚᱱᱠᱟ ᱠᱚ ᱥᱟᱞᱟᱭᱟ᱾ ᱛᱚ ᱧᱮᱞᱮᱫ ᱠᱟᱱᱟ ᱯᱮ, ᱱᱚᱜᱼᱚᱭ ᱟᱭᱢᱟ ᱰᱷᱮᱨ ᱥᱟᱞᱟ ᱥᱟᱹᱛᱟᱹᱣ ᱠᱟᱫᱟ ᱱᱚᱸᱰᱮ᱾ ᱥᱟᱞᱟ ᱫᱚᱭ ᱥᱟᱞᱟ ᱥᱟᱹᱛᱟᱹᱣ ᱠᱟᱫᱟ᱾ ᱟᱫᱚ ᱱᱚᱣᱟ ᱱᱤᱛᱚᱜ ᱥᱟᱞᱟ ᱠᱟᱛᱮ ᱞᱩᱭᱦᱟᱹ ᱨᱮ ᱵᱟᱯᱷᱟᱣ ᱦᱩᱭᱩᱜᱼᱟ᱾ ᱵᱟᱯᱷᱟᱣ ᱠᱟᱛᱮ ᱞᱟᱹᱵᱤᱫᱟ, ᱞᱟᱹᱵᱤᱫ ᱠᱟᱛᱮ ᱦᱟᱸᱜ ᱟᱫᱚ ᱩᱛᱩᱭ ᱦᱩᱭᱩᱜᱼᱟ, ᱴᱷᱤᱠ ᱜᱮᱭᱟ᱾ ᱛᱚ ᱥᱚᱸᱜᱮ ᱨᱮ ᱛᱟᱦᱮᱱ ᱛᱟᱵᱚᱱ ᱯᱮ ᱜᱟᱛᱮ ᱠᱚ, ᱮᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱧᱮᱞ ᱛᱟᱵᱚᱱ ᱯᱮ᱾ ᱟᱨ ᱱᱚᱣᱟ ᱵᱷᱤᱰᱤᱭᱳ ᱪᱮᱫ ᱞᱮᱠᱟ ᱯᱮ ᱟᱹᱭᱠᱟᱹᱣᱟ, ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ᱾ ᱟᱨ ᱢᱚᱡᱽ ᱯᱮ ᱟᱹᱭᱠᱟᱹᱣ ᱠᱷᱟᱱ ᱞᱟᱭᱤᱠ ᱟᱞᱚ ᱯᱮ ᱦᱤᱲᱤᱧᱟ᱾ ᱟᱨ ᱡᱩᱫᱤ ᱡᱟᱦᱟᱸᱭ ᱜᱮ ᱱᱚᱣᱟ ᱪᱮᱱᱮᱞ ᱱᱟᱣᱟ ᱜᱮᱯᱮ ᱧᱮᱞᱮᱫ ᱠᱟᱱ ᱠᱷᱟᱱ ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ᱾ ᱥᱟᱵᱥᱠᱨᱟᱭᱤᱵ ᱠᱟᱛᱮ ᱜᱮᱯᱮ ᱪᱟᱞᱟᱜᱼᱟ᱾ ᱟᱨ ᱱᱚᱜᱼᱚᱭ ᱯᱮ ᱧᱮᱞᱮᱫ ᱠᱟᱱ ᱜᱮᱭᱟ ᱛᱤᱧ ᱚᱠᱟ ᱞᱮᱠᱟ ᱰᱤᱡᱟᱭᱤᱱ ᱠᱟᱛᱮ ᱥᱟᱞᱟᱭᱮᱫ ᱠᱟᱱᱟᱭ᱾ ᱚᱱᱟ ᱯᱮ ᱛᱤ ᱨᱮᱫᱚ ᱠᱮᱨᱤ ᱵᱮᱜᱽ ᱮ ᱛᱚᱞ ᱠᱟᱜᱼᱟ, ᱤᱱᱟᱹ ᱠᱷᱟᱱ ᱡᱟᱛᱮ ᱡᱮᱱᱚ ᱵᱟᱝ ᱵᱟᱵᱟᱫ᱾ ᱵᱟᱵᱟᱫ ᱜᱮᱭᱟ ᱛᱚ? ᱚ, ᱟᱨᱟᱜ᱾ ᱛᱤ ᱟᱨᱟᱜᱚᱜᱼᱟ ᱵᱚᱞᱮ ᱚᱱᱟᱛᱮ᱾ ᱜᱟᱵᱟᱜᱼᱟ ᱛᱤ, ᱜᱟᱵᱟᱜ ᱞᱮᱱᱠᱷᱟᱱ ᱢᱚᱡᱽ ᱵᱟᱝ ᱧᱮᱞᱚᱜᱼᱟ, ᱵᱟᱝ ᱢᱟᱨᱟᱜᱚᱜᱼᱟ᱾ ᱦᱮᱸ᱾ ᱜᱟᱵᱟᱜᱼᱟ ᱵᱚᱞᱮ, ᱚᱱᱟᱛᱮ ᱤᱧ ᱦᱚᱸ ᱟᱨᱟᱜ ᱜᱤᱧ ᱦᱟᱸᱜ ᱞᱟᱹᱭᱟ᱾ ᱧᱮᱞ ᱯᱮ ᱜᱟᱛᱮ ᱠᱚ, ᱛᱚ ᱱᱚᱣᱟ ᱵᱷᱤᱰᱤᱭᱳ ᱵᱞᱚᱜ ᱨᱮ ᱛᱟᱦᱮᱱ ᱛᱟᱵᱚᱱᱟ ᱠᱚᱱᱴᱤᱱᱤᱭᱩ᱾ ᱟᱨ ᱮᱦᱚᱵ ᱠᱷᱚᱱ ᱢᱩᱪᱟᱹᱫ ᱫᱷᱟᱹᱵᱤᱡ᱾ ᱚᱱᱟ ᱥᱟᱶᱛᱮ ᱛᱮᱦᱮᱧ ᱟᱭᱢᱟ ᱫᱤᱱ ᱯᱚᱨᱮ ᱵᱞᱚᱜ ᱤᱧ ᱟᱹᱜᱩᱭᱮᱫ ᱛᱟᱵᱚᱱᱟ᱾ ᱛᱮᱦᱮᱧ ᱫᱚ ᱚᱠᱟ ᱥᱚᱱᱤᱵᱟᱨ ᱫᱤᱱ ᱠᱟᱱᱟ, ᱥᱚᱱᱤᱵᱟᱨ ᱫᱤᱱ ᱨᱮᱭᱟᱜ ᱵᱞᱚᱜ ᱠᱟᱱᱟ ᱛᱮᱦᱮᱧ ᱫᱚ ᱱᱚᱣᱟ ᱫᱚ᱾ ᱧᱮᱞᱮᱫ ᱛᱟᱵᱚᱱᱟ ᱯᱮ, ᱪᱮᱫ ᱮᱢ ᱢᱮᱱᱟ, ᱩᱛᱩ ᱛᱮᱭᱟᱜ ᱦᱚᱸ ᱵᱟᱝ ᱡᱚᱜᱟᱲᱚᱜ ᱠᱟᱱᱟ, ᱚᱱᱟᱛᱮ ᱟᱲᱟᱜ ᱥᱟᱠᱟᱢ ᱠᱚᱜᱮ ᱡᱚᱢ ᱵᱟᱲᱟᱭ ᱦᱩᱭᱩᱜ ᱠᱟᱱᱟ ᱡᱟᱦᱟᱸ ᱞᱮᱠᱟ ᱜᱮ᱾ ᱛᱚ ᱟᱯᱮ ᱥᱚᱸᱜᱮ ᱨᱮ ᱛᱟᱦᱮᱱ ᱛᱟᱵᱚᱱ ᱯᱮ ᱟᱨ ᱠᱚᱢᱮᱱᱴ ᱨᱮ ᱞᱟᱹᱭ ᱛᱟᱵᱚᱱ ᱯᱮ, ᱴᱷᱤᱠ ᱜᱮᱭᱟ? ᱵᱟᱡᱟᱨ ᱨᱮᱭᱟᱜ ᱩᱛᱩ ᱛᱤᱱᱟᱹᱜ ᱮᱢ ᱡᱚᱢᱟ? ᱛᱤᱱᱟᱹᱜ ᱮᱢ ᱡᱚᱢᱟ, ᱚᱱᱟ ᱦᱚᱸ ᱢᱟ ᱠᱟᱛᱷᱟ ᱠᱟᱱ ᱜᱮᱭᱟ᱾ ᱫᱟᱨᱮ ᱱᱟᱹᱲᱤ ᱜᱮ ᱡᱚᱢ ᱵᱟᱲᱟᱭ ᱦᱩᱭᱩᱜᱼᱟ, ᱫᱟᱨᱮ ᱱᱟᱹᱲᱤ ᱠᱚ, ᱫᱟᱨᱮ ᱥᱟᱠᱟᱢ ᱠᱚ᱾ ᱟᱹᱞᱩ ᱵᱮᱸᱜᱟᱲ ᱡᱚᱢ ᱛᱮᱫᱚ ᱵᱷᱤᱴᱟᱢᱤᱱ ᱵᱟᱝ ᱦᱤᱡᱩᱜᱼᱟ᱾ ᱛᱤᱱᱟᱹᱜ ᱮᱢ ᱡᱚᱢᱟ? ᱦᱮᱸ, ᱡᱚᱛᱚ ᱜᱮ ᱡᱚᱢ ᱦᱩᱭᱩᱜᱼᱟ, ᱦᱟᱱᱟ ᱠᱷᱚᱡ ᱱᱚᱣᱟ, ᱱᱚᱣᱟ ᱠᱷᱚᱡ ᱦᱟᱱᱟ, ᱢᱤᱫᱴᱮᱡ ᱡᱚᱢ ᱞᱮᱠᱷᱟᱡ ᱫᱚ ᱵᱟᱝ ᱦᱩᱭᱩᱜᱼᱟ᱾ ᱛᱚ ᱟᱭᱢᱟ ᱫᱤᱱ ᱠᱷᱚᱱ ᱱᱚᱣᱟ ᱦᱚᱸ ᱵᱟᱞᱮ ᱡᱚᱢ ᱵᱟᱲᱟ ᱠᱟᱜᱼᱟ, ᱟᱫᱚ ᱚᱱᱟ ᱛᱮᱞᱤᱧ ᱢᱮᱱ ᱠᱮᱫᱟ, ᱫᱮᱞᱟ ᱟᱪᱪᱷᱟ, ᱱᱚᱣᱟ ᱵᱚᱱ ᱡᱚᱢ ᱞᱮᱜᱟ ᱠᱟᱜ ᱜᱮ ᱛᱮᱦᱮᱧ ᱫᱚ, ᱚᱱᱟ ᱩᱛᱩ ᱠᱟᱛᱮ᱾ ᱛᱚ ᱪᱚᱞᱚ ᱵᱚᱱ ᱜᱟᱛᱮ ᱨᱮ ᱥᱚᱸᱜᱮ ᱨᱮ ᱛᱟᱦᱮᱱ ᱛᱟᱵᱚᱱ ᱯᱮ, ᱴᱷᱤᱠ ᱜᱮᱭᱟ? ᱚᱵᱚᱥᱥᱳᱭ ᱜᱟᱱᱮ ᱠᱟᱱᱟ ᱱᱚᱣᱟ ᱫᱚᱧ ᱨᱚᱲ ᱛᱟᱵᱚᱱᱟ, ᱥᱚᱸᱜᱮ ᱨᱮ ᱛᱟᱦᱮᱱ ᱯᱮ ᱟᱨ ᱢᱩᱪᱟᱹᱫ ᱠᱷᱚᱡ ᱧᱮᱞ ᱛᱟᱵᱚᱱ ᱯᱮ᱾ ᱵᱮᱞᱟᱣ ᱠᱟᱱᱟ, ᱵᱮᱞᱟ ᱦᱚᱸ᱾ ᱵᱮᱞᱟ ᱦᱚᱸ ᱵᱮᱞᱟᱭᱮᱱᱟ ᱟᱭᱢᱟ ᱰᱷᱮᱨ᱾ ᱢᱚᱴᱟᱢᱩᱴᱤ 10ᱴᱟ, 10:30 ᱵᱟᱡᱟᱜ ᱠᱟᱱᱟ ᱱᱤᱛᱚᱜ᱾ ᱛᱚ 10:30 ᱚᱠᱛᱚ ᱨᱮ ᱦᱚᱸᱜᱼᱚᱭ ᱱᱤᱛᱚᱜ ᱱᱤᱛ ᱦᱚᱸ ᱟᱹᱣᱨᱤ ᱞᱮ ᱤᱥᱤᱱᱟ᱾ ᱛᱤᱱ ᱥᱚᱢᱚᱭ ᱦᱟᱸᱜ ᱞᱮ ᱡᱚᱢ ᱫᱟ ᱦᱟᱸᱜ, ᱛᱮᱦᱮᱧ ᱟᱞᱮᱭᱟᱜ ᱜᱮᱨᱮᱱᱴᱤ ᱜᱮ ᱵᱟᱹᱱᱩᱜᱼᱟ᱾ ᱩᱛᱩ ᱤᱥᱤᱱ ᱞᱮᱱᱠᱷᱟᱡ ᱜᱮ ᱦᱩᱭᱩᱜᱼᱟ᱾ ᱫᱟᱠᱟ ᱫᱚ ᱤᱥᱤᱱᱟ, ᱩᱛᱩ ᱤᱥᱤᱱ ᱞᱮᱱᱠᱷᱟᱡ ᱜᱮ ᱦᱩᱭᱩᱜᱼᱟ᱾ ᱛᱤᱱᱟᱹᱜ ᱜᱟᱱ ᱞᱮ ᱧᱟᱢᱟ ᱚᱱᱟ? ᱱᱤᱱᱟᱹᱜ ᱜᱮ ᱱᱤᱛᱚᱜ ᱫᱚ᱾ ᱱᱤᱭᱟᱹᱴᱟᱜ ᱫᱚᱧ ᱫᱚᱦᱚ ᱠᱟᱜᱼᱟ᱾ ᱴᱷᱤᱠ ᱜᱮᱭᱟ, ᱛᱚ ᱥᱚᱸᱜᱮ ᱨᱮ ᱛᱟᱦᱮᱱ ᱛᱟᱵᱚᱱ ᱜᱟᱛᱮ ᱠᱚ᱾ ᱱᱤᱛᱚᱜ ᱱᱚᱣᱟ ᱫᱚ ᱟᱹᱨᱩᱵ ᱥᱟᱯᱷᱟ ᱵᱟᱲᱟ ᱠᱟᱛᱮ, ᱩᱛᱩ ᱵᱟᱲᱟ ᱠᱟᱛᱮ ᱡᱚᱢ ᱦᱩᱭᱩᱜᱼᱟ᱾ ᱪᱮᱫ ᱦᱚᱸ ᱵᱟᱝ ᱠᱟᱹᱢᱤ ᱥᱟᱱᱟ ᱠᱟᱱᱟ ᱱᱤᱛᱚᱜ, ᱠᱟᱹᱢᱤ ᱦᱚᱸ ᱵᱟᱹᱱᱩᱜᱼᱟ ᱥᱮ, ᱚᱲᱟᱜ ᱨᱮ ᱚᱞᱚᱝ ᱴᱚᱞᱚᱝ ᱟᱹᱲᱤᱥ ᱟᱹᱭᱠᱟᱹᱜ ᱠᱟᱱᱟ᱾ ᱚᱲᱟᱜ ᱠᱚᱨᱮ ᱠᱷᱟᱹᱞᱤ ᱫᱩᱲᱩᱵ ᱵᱟᱲᱟᱭ᱾ ᱠᱚᱭᱮᱠ ᱫᱤᱱ ᱠᱷᱚᱱ ᱫᱟᱜ ᱵᱟᱲᱟᱭ ᱫᱟ, ᱢᱚᱡᱽ ᱜᱮ ᱵᱟᱝ ᱟᱹᱭᱠᱟᱹᱜ ᱠᱟᱱᱟ ᱥᱤᱛᱩᱝ᱾ ᱛᱮᱦᱮᱧᱟᱜ ᱫᱤᱱ ᱦᱚᱸ ᱦᱟᱱᱮ ᱪᱮᱫ ᱞᱮᱠᱟ ᱧᱮᱞᱚᱜ ᱠᱟᱱᱟ᱾ ᱨᱤᱢᱤᱞ ᱠᱟᱫᱟ᱾ ᱛᱮᱦᱮᱧᱟᱜ ᱫᱤᱱ ᱦᱚᱸ ᱟᱹᱰᱤ ᱫᱚ ᱵᱟᱭ ᱢᱚᱡᱽ ᱠᱟᱫᱟ, ᱥᱤᱛᱩᱝ ᱥᱤᱛᱩᱝ ᱵᱷᱟᱵᱽ ᱟᱹᱭᱠᱟᱹᱜ ᱠᱟᱱᱟ᱾ ᱯᱷᱟᱸᱠᱟ ᱫᱚ ᱯᱷᱟᱸᱠᱟ ᱟᱠᱟᱫ ᱜᱮᱭᱟ ᱵᱚᱞᱮ, ᱵᱟᱝ ᱫᱚ ᱵᱟᱝ, ᱟᱫᱚ ᱮᱱᱦᱚᱸ ᱵᱚᱞᱮ ᱟᱹᱰᱤ ᱢᱚᱡᱽ ᱫᱚ ᱵᱟᱝ ᱧᱮᱞᱚᱜ ᱠᱟᱱᱟ᱾ ᱢᱤᱫ ᱜᱷᱟᱹᱲᱤ ᱛᱮ ᱥᱤᱛᱩᱝ ᱫᱟ, ᱢᱤᱫ ᱜᱷᱟᱹᱲᱤ ᱛᱮ ᱤᱭᱟᱹᱭ ᱫᱟ᱾ ᱢᱚᱡᱽ ᱜᱮ ᱵᱟᱝ ᱟᱹᱭᱠᱟᱹᱜ ᱠᱟᱱᱟ ᱥᱤᱛᱩᱝ᱾ ᱛᱚ ᱪᱚᱞᱚ ᱵᱚᱱ ᱜᱟᱛᱮ᱾ ᱚᱱᱟ ᱧᱮᱞ ᱦᱚᱪᱚ ᱵᱚᱱᱟᱹᱧ᱾ ᱚᱱᱛᱮ ᱨᱮ ᱴᱮᱸᱰᱟᱨ ᱠᱟᱜ ᱢᱮᱥᱮ᱾ ᱦᱟᱭ ᱜᱟᱛᱮ ᱠᱚ, ᱛᱮᱦᱮᱧᱟᱜ ᱱᱟᱣᱟ ᱵᱷᱤᱰᱤᱭᱳ ᱨᱮ ᱟᱨᱦᱚᱸ ᱟᱯᱮ ᱠᱚ ᱥᱟᱹᱜᱩᱱ ᱫᱟᱨᱟᱢ᱾ ᱛᱚ ᱪᱚᱞᱚ ᱵᱚᱱ ᱜᱟᱛᱮ, ᱛᱮᱦᱮᱧ ᱟᱨᱦᱚᱸ ᱵᱷᱤᱰᱤᱭᱳ ᱥᱴᱟᱨᱴ ᱠᱮᱫ ᱛᱟᱵᱚᱱᱟ᱾ ᱛᱮᱦᱮᱧ ᱱᱟᱣᱟ ᱵᱞᱚᱜ ᱥᱟᱶᱛᱮ ᱛᱮᱦᱮᱧ ᱟᱯᱮ ᱠᱚ ᱡᱚᱛᱚ ᱠᱚᱜᱮ ᱧᱮᱞ ᱦᱚᱪᱚ ᱵᱚᱱᱟ᱾ ᱛᱮᱦᱮᱧ ᱱᱚᱜᱼᱚᱭ ᱧᱮᱞᱮᱫ ᱠᱟᱱ ᱜᱮᱭᱟ ᱯᱮ, ᱛᱮᱦᱮᱧ ᱫᱚ ᱟᱹᱞᱤᱧ ᱫᱚ ᱚᱲᱟᱜ ᱨᱮᱜᱮ ᱢᱮᱱᱟᱜ ᱟᱠᱟᱫ ᱞᱤᱧᱟᱹ᱾ ᱚᱲᱟᱜ ᱨᱮ ᱢᱮᱱᱟᱜ ᱟᱠᱟᱫ ᱛᱮᱜᱮ ᱦᱚᱸᱜᱼᱚ ᱱᱚᱛᱮ ᱪᱩᱞᱦᱟᱹ ᱜᱚᱰᱟ ᱥᱮᱫ ᱞᱤᱧ ᱦᱮᱡ ᱦᱩᱭ ᱠᱟᱱᱟ᱾ ᱪᱩᱞᱦᱟᱹ ᱜᱚᱰᱟ ᱥᱮᱫ ᱛᱚ ᱫᱟᱠᱟ ᱩᱛᱩ, ᱫᱟᱠᱟ ᱫᱚᱞᱮ ᱤᱥᱤᱱ ᱮᱫᱟ, ᱩᱛᱩ ᱦᱟᱸᱜ ᱪᱮᱫ ᱦᱟᱸᱜ ᱞᱮ ᱩᱛᱩᱭᱮᱫᱟ ᱚᱱᱟᱜᱮ ᱥᱚᱸᱜᱮ ᱨᱮ ᱛᱟᱦᱮᱱ ᱛᱟᱵᱚᱱ ᱯᱮ, ᱧᱮᱞ ᱛᱟᱵᱚᱱ ᱯᱮ᱾ ᱟᱨ ᱟᱹᱰᱤ ᱫᱤᱱ ᱯᱚᱨ ᱵᱷᱤᱰᱤᱭᱳᱧ ᱟᱹᱜᱩ ᱠᱮᱫ ᱛᱟᱵᱚᱱᱟ᱾ ᱵᱩᱜᱤ ᱵᱟᱹᱲᱤᱡ ᱯᱮ ᱠᱚᱢᱮᱱᱴ ᱛᱟᱵᱚᱱᱟ ᱛᱮᱦᱮᱧ ᱪᱮᱫ ᱞᱮᱠᱟ ᱵᱟᱝ ᱞᱮᱠᱟ᱾ ᱛᱚ ᱪᱚᱞᱚ ᱵᱚᱱ ᱜᱟᱛᱮ ᱠᱚ, ᱛᱮᱦᱮᱧ ᱛᱚ ᱜᱟᱛᱮ ᱠᱚ, ᱧᱮᱞᱮᱫ ᱠᱟᱱᱟ ᱯᱮ, ᱛᱮᱦᱮᱧ ᱱᱚᱜᱼᱚᱭ ᱪᱩᱞᱦᱟᱹ ᱞᱤᱧ ᱪᱚᱸᱫᱟ ᱞᱮᱫᱟ, ᱱᱚᱜᱼᱚ ᱱᱟ ᱤᱭᱟᱹ ᱟᱲᱟᱜ ᱥᱟᱠᱟᱢ᱾ ᱟᱲᱟᱜ ᱥᱟᱠᱟᱢ ᱵᱚᱞᱛᱮ ᱫᱚ ᱚᱱᱟ ᱪᱮᱫ ᱠᱚ ᱢᱮᱛᱟᱜᱼᱟ, ᱚᱱᱟ ᱵᱟᱲᱟᱭ ᱜᱮᱭᱟ ᱯᱮ? ᱱᱚᱣᱟ ᱞᱤᱧ ᱪᱚᱸᱫᱟ ᱞᱮᱫᱟ ᱮᱱᱟᱱ ᱨᱮ, ᱟᱫᱚ ᱱᱚᱣᱟ ᱦᱚᱸ ᱤᱥᱤᱱ ᱟᱠᱟᱱᱟ᱾ ᱤᱥᱤᱱ ᱠᱟᱛᱮᱫ ᱫᱚ ᱱᱚᱣᱟ ᱫᱚ ᱚᱱᱮ ᱪᱮᱫ ᱠᱚ ᱢᱮᱛᱟᱜᱼᱟ, ᱰᱟᱝᱨᱟ ᱠᱟᱴᱟ ᱟᱲᱟᱜ᱾ ᱱᱚᱣᱟ ᱡᱚᱢ ᱛᱮ ᱵᱚᱞᱮ ᱥᱟᱹᱨᱤ ᱥᱮ ᱱᱟᱥᱮ, ᱱᱚᱣᱟ ᱫᱟᱜ ᱧᱩ ᱛᱮ ᱵᱚᱞᱮ ᱥᱟᱹᱨᱤ ᱥᱮ ᱱᱟᱥᱮ ᱢᱟᱭᱟᱢ ᱥᱟᱨᱥᱟᱜ ᱟᱠᱚ ᱞᱟᱹᱭᱟ ᱠᱚ᱾ ᱟᱫᱚ ᱟᱹᱞᱤᱧ ᱢᱟ ᱦᱚᱲ ᱢᱟᱯᱮ ᱧᱮᱞᱮᱫ ᱞᱤᱧ ᱜᱮ ᱨᱮᱦᱮᱸ ᱨᱮᱦᱮᱸ, ᱨᱮᱸᱜᱚᱥ ᱨᱮᱸᱜᱚᱥ᱾ ᱛᱚ ᱚᱱᱟ ᱞᱟᱹᱜᱤᱫ ᱛᱮ ᱛᱮᱦᱮᱧ ᱚᱱᱟ ᱞᱤᱧ ᱧᱩᱭᱮᱫ ᱠᱟᱱᱟ᱾ ᱢᱟᱭᱟᱢ ᱦᱚᱸ, ᱦᱚᱲᱢᱚ ᱨᱮ ᱢᱟᱭᱟᱢ ᱠᱚᱢᱟᱣ ᱠᱟᱱᱟ ᱵᱚᱞᱮ᱾ ᱟᱫᱚ ᱚᱱᱟ ᱞᱟᱹᱜᱤᱫ ᱛᱮ, ᱛᱚ ᱜᱟᱛᱮ ᱠᱚ, ᱠᱚᱢᱮᱱᱴ ᱛᱟᱵᱚᱱ ᱯᱮ, ᱞᱟᱹᱭ ᱛᱟᱵᱚᱱ ᱯᱮ, ᱴᱷᱤᱠ ᱜᱮᱭᱟ, ᱛᱤᱱᱟᱹᱜ ᱜᱟᱱ ᱱᱚᱣᱟ ᱥᱟᱹᱨᱤ ᱨᱟᱱ ᱠᱟᱱᱟ ᱥᱮ ᱵᱟᱝ ᱠᱟᱱᱟ, ᱛᱤᱱᱟᱹᱜ ᱜᱟᱱ ᱜᱟᱱᱚᱜᱼᱟ ᱥᱮ ᱵᱟᱝ ᱜᱟᱱᱚᱜᱼᱟ ᱱᱤᱛᱚᱜ ᱱᱤᱭᱟᱹ ᱚᱠᱛᱚ ᱨᱮ ᱱᱚᱣᱟ ᱧᱩ ᱦᱚᱸ᱾ ᱟᱹᱞᱤᱧ ᱢᱟ ᱵᱟᱹᱞᱤᱧ ᱵᱩᱡᱷᱟᱹᱣ ᱠᱟᱜᱼᱟ, ᱮᱱᱛᱮ ᱨᱮᱦᱚᱸ ᱛᱮᱦᱮᱧ ᱟᱹᱞᱤᱧᱟᱜ ᱵᱩᱡᱷᱟᱹᱣ ᱛᱮᱜᱮ ᱞᱤᱧ ᱧᱩᱭᱮᱫᱼᱟ᱾ ᱛᱚ ᱞᱟᱹᱭ ᱛᱟᱵᱚᱱ ᱯᱮ, ᱠᱚᱢᱮᱱᱴ ᱛᱟᱵᱚᱱ ᱯᱮ, ᱴᱷᱤᱠ ᱜᱮᱭᱟ? ᱱᱚᱣᱟ ᱵᱷᱤᱰᱤᱭᱳ ᱨᱮ ᱡᱚᱯᱲᱟᱣ ᱛᱟᱦᱮᱱ ᱛᱟᱵᱚᱱ ᱯᱮ᱾ ᱟᱨ ᱟᱯᱮ ᱠᱚᱣᱟᱜ ᱥᱟᱯᱳᱨᱴ ᱞᱟᱹᱠᱛᱤᱜ ᱠᱟᱱᱟ ᱛᱮᱦᱮᱧ, ᱞᱟᱭᱤᱠ ᱟᱨ ᱠᱚᱢᱮᱱᱴ, ᱱᱤᱭᱟᱹ ᱜᱮ, ᱴᱷᱤᱠ ᱜᱮᱭᱟ? ᱛᱚ ᱢᱟ ᱜᱟᱛᱮ ᱠᱚ, ᱛᱮᱦᱮᱧ ᱱᱚᱣᱟ ᱵᱷᱤᱰᱤᱭᱳ ᱨᱮ ᱡᱚᱲᱟᱣ ᱛᱟᱦᱮᱱ ᱯᱮ ᱮᱦᱚᱵ ᱠᱷᱚᱱ ᱢᱩᱪᱟᱹᱫ᱾ ᱟᱨ ᱚᱠᱚᱭ ᱱᱟᱣᱟ ᱜᱮ ᱪᱮᱱᱮᱞ ᱡᱩᱫᱤ ᱯᱮ ᱧᱮᱞᱮᱫ ᱠᱟᱱ ᱠᱷᱟᱱ, ᱱᱚᱣᱟ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ ᱟᱨ ᱱᱳᱴᱤᱯᱷᱤᱠᱮᱥᱚᱱ ᱫᱟᱵᱟᱣ ᱛᱟᱵᱚᱱ ᱯᱮ, ᱴᱷᱤᱠ ᱜᱮᱭᱟ? ᱢᱟ ᱛᱚᱵᱮ ᱛᱮᱦᱮᱧ ᱟᱨᱦᱚᱸ ᱧᱮᱞ ᱦᱚᱪᱚᱭᱮᱫ ᱵᱚᱱᱟ ᱦᱟᱸᱜ᱾ ᱛᱚ ᱟᱵᱟᱨ ᱛᱮᱦᱮᱧ ᱦᱮᱡ ᱛᱟᱵᱚᱱᱟ ᱱᱟᱣᱟ ᱵᱞᱚᱜ ᱨᱮ᱾ ᱛᱚ ᱛᱮᱦᱮᱧᱟᱜ ᱱᱟᱣᱟ ᱵᱞᱚᱜ ᱨᱮᱯᱮ ᱧᱮᱞᱮᱫ ᱠᱟᱱ ᱛᱟᱵᱚᱱᱟ, ᱛᱮᱦᱮᱧ ᱱᱚᱣᱟ ᱟᱵᱟᱨ ᱚᱱᱛᱮ ᱜᱮ ᱫᱩᱲᱩᱵ ᱦᱩᱭ ᱠᱟᱱᱟ ᱪᱩᱞᱦᱟᱹ ᱜᱚᱰᱟ ᱥᱮᱫ ᱨᱮ᱾ ᱛᱚ ᱜᱟᱛᱮ ᱠᱚ, ᱛᱮᱦᱮᱧ ᱫᱚ ᱟᱵᱟᱨ ᱤᱱᱴᱟᱨᱮᱥᱴᱤᱝ ᱵᱷᱤᱰᱤᱭᱳ ᱦᱩᱭᱩᱜ ᱞᱟᱹᱜᱤᱫ ᱛᱮ ᱚᱠᱚᱭ ᱱᱚᱣᱟ ᱮᱦᱚᱵ ᱠᱷᱚᱱ ᱢᱩᱪᱟᱹᱫ ᱞᱟᱹᱜᱤᱫ ᱯᱮ ᱧᱮᱞ ᱛᱟᱵᱚᱱᱟ᱾ ᱛᱚ ᱱᱚᱣᱟ ᱫᱚ ᱥᱮᱛᱟᱜ ᱚᱠᱛᱚ ᱠᱟᱱᱟ᱾ ᱥᱮᱛᱟᱜ ᱚᱠᱛᱚ ᱨᱮ ᱛᱮᱦᱮᱧ ᱯᱮ ᱧᱮᱞᱮᱫ ᱠᱟᱱᱟ, ᱛᱮᱦᱮᱧ ᱱᱚᱜᱼᱚᱭ ᱱᱚᱛᱮ ᱢᱟ ᱫᱟᱜ ᱮᱫ ᱠᱟᱱᱟ, ᱟᱞᱮ ᱥᱮᱫ ᱢᱟ ᱠᱟᱡᱟᱠ ᱜᱮ ᱫᱟᱜ ᱮᱫ ᱠᱟᱱᱟ, ᱢᱚᱴᱟᱢᱩᱴᱤ ᱵᱷᱟᱞᱮ ᱜᱮ ᱫᱟᱜ ᱮᱫ ᱠᱟᱱᱟ᱾ ᱫᱟᱜ ᱫᱚ ᱧᱮᱞ ᱧᱟᱢᱚᱜ ᱠᱟᱱᱟ ᱥᱮ ᱵᱟᱝ? ᱥᱮ ᱫᱟᱜ ᱮᱫ ᱠᱟᱱᱟ ᱠᱟᱡᱟᱠ ᱥᱮᱫ ᱱᱚᱛᱮ, ᱱᱚᱛᱮ ᱫᱟᱜ ᱮᱫ ᱠᱟᱱᱟ, ᱱᱚᱛᱮ ᱧᱮᱞᱮᱫ ᱠᱟᱱᱟ ᱯᱮ᱾ ᱛᱚ ᱟᱫᱚ ᱱᱤᱛᱚᱜ ᱫᱚ ᱦᱚᱸᱜᱼᱚᱭ ᱪᱩᱞᱦᱟᱹ ᱜᱚᱰᱟ ᱥᱮᱫ ᱨᱮ ᱫᱩᱲᱩᱵ ᱦᱩᱭ ᱠᱟᱱᱟ, ᱱᱚᱜᱼᱚᱭ ᱪᱟ ᱠᱚ ᱪᱮᱫ ᱠᱚ ᱧᱩ ᱦᱩᱭᱩᱜ ᱠᱟᱱᱟ᱾ ᱚᱱᱟ ᱥᱟᱶᱛᱮ ᱛᱮᱦᱮᱧ ᱟᱫᱚ ᱩᱛᱩᱣᱟᱜ ᱦᱚᱸ ᱡᱚᱜᱟᱲ ᱦᱩᱭ ᱠᱟᱱᱟ᱾ ᱧᱤᱫᱟᱹ ᱟᱹᱭᱩᱵ ᱛᱷᱚᱲᱟ ᱯᱮ ᱚᱰᱟᱨ ᱞᱮᱫᱟ, ᱵᱟᱱᱣᱟᱨ ᱠᱚ ᱵᱚᱞᱚ ᱞᱮᱱᱟ, ᱵᱟᱱᱣᱟᱨ ᱞᱮ ᱜᱚᱡ ᱟᱠᱟᱫ ᱠᱚᱣᱟ᱾ ᱛᱚ ᱧᱮᱞᱮᱫ ᱠᱟᱱᱟ ᱯᱮ, ᱱᱩᱠᱩ ᱵᱟᱱᱣᱟᱨ ᱤᱧ ᱨᱚᱭᱮᱫ ᱠᱚᱣᱟ ᱱᱚᱜᱼᱚᱭ ᱥᱮᱛᱟᱜ ᱚᱠᱛᱚ ᱨᱮ᱾ ᱱᱩᱠᱩ ᱯᱮ ᱧᱮᱞᱮᱫ ᱠᱟᱱᱟ, ᱱᱩᱠᱩ ᱯᱮᱭᱟ ᱠᱚ ᱵᱚᱞᱚ ᱞᱮᱱᱟ᱾ ᱯᱮᱭᱟ ᱵᱷᱤᱛᱤᱨ ᱨᱮ ᱢᱤᱫᱴᱮᱱ ᱨᱚ ᱠᱟᱫᱮᱭᱟ ᱱᱩᱭ, ᱢᱤᱫᱴᱮᱱ ᱨᱚ ᱥᱟᱹᱛ ᱠᱟᱫᱮᱭᱟ ᱱᱟᱦᱟᱜ, ᱟᱨ ᱵᱟᱨᱭᱟ ᱢᱮᱱᱟᱜ ᱠᱤᱱᱟ᱾ ᱱᱩᱭᱴᱟᱜ ᱨᱚ ᱠᱟᱱᱟ᱾ ᱨᱚ ᱵᱟᱲᱟ ᱠᱟᱛᱮᱫ ᱟᱫᱚ ᱥᱮ ᱡᱚᱢ ᱠᱚ ᱦᱩᱭᱩᱜᱼᱟ, ᱩᱛᱩ ᱵᱟᱲᱟ ᱠᱟᱛᱮᱫ ᱡᱚᱢ ᱠᱚ ᱦᱩᱭᱩᱜᱼᱟ᱾ ᱛᱚ ᱧᱮᱞ ᱯᱮ ᱜᱟᱛᱮ ᱠᱚ, ᱛᱮᱦᱮᱧ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱛᱮᱦᱮᱧ ᱟᱨ ᱵᱟᱯᱮ ᱞᱟᱭᱤᱠ ᱮᱫ ᱠᱟᱱᱟ, ᱵᱟᱯᱮ ᱠᱚᱢᱮᱱᱴ ᱮᱫ ᱠᱟᱱᱟ, ᱵᱟᱝ ᱫᱚ ᱛᱮᱦᱮᱧ ᱢᱚᱡᱽ ᱵᱟᱯᱮ ᱟᱹᱭᱠᱟᱹᱣᱮᱫ ᱠᱟᱱ, ᱵᱟᱝ ᱫᱚ ᱪᱮᱫ ᱞᱮᱠᱟ, ᱵᱟᱝ ᱫᱚ ᱵᱷᱤᱰᱤᱭᱳ ᱠᱳᱣᱟᱞᱤᱴᱤ ᱢᱚᱡᱽ ᱵᱟᱝ ᱦᱤᱡᱩᱜ ᱠᱟᱱ, ᱵᱟᱝ ᱫᱚ ᱪᱮᱫ, ᱚᱱᱟ ᱞᱟᱹᱜᱤᱫ ᱛᱮ ᱛᱤᱦᱤᱧ ᱪᱮᱫ ᱞᱮᱠᱟ ᱯᱮ ᱵᱩᱡᱷᱟᱹᱣ ᱮᱫᱟ, ᱛᱮᱦᱮᱧ ᱞᱟᱹᱭ ᱯᱮ, ᱵᱩᱜᱤ ᱵᱟᱹᱲᱤᱡ ᱯᱮ ᱠᱚᱢᱮᱱᱴ ᱛᱟᱵᱚᱱᱟ, ᱴᱷᱤᱠ ᱜᱮᱭᱟ? ᱛᱚ ᱚᱱᱟ ᱥᱟᱶ ᱥᱚᱸᱜᱮ ᱨᱮ ᱛᱮᱦᱮᱧ ᱟᱨ ᱢᱟ ᱟᱞᱮ ᱥᱮᱫ ᱢᱟ ᱫᱟᱜ ᱮᱫ ᱠᱟᱱ, ᱟᱨ ᱦᱚᱸᱜᱼᱚᱭ ᱪᱮᱫ ᱠᱚ ᱢᱮᱛᱟᱜ ᱠᱟᱱᱟ, ᱛᱮᱦᱮᱧ ᱢᱟ ᱫᱮᱵᱤ ᱫᱚᱥᱚᱢᱤ, ᱫᱮᱵᱤ ᱫᱚᱥᱚᱢᱤ ᱛᱮᱦᱮᱧ ᱚᱠᱟ ᱠᱚᱨᱮ ᱢᱮᱞᱟ ᱧᱮᱞ ᱯᱮ ᱪᱟᱞᱟᱜ ᱛᱟᱵᱚᱱᱟ, ᱞᱟᱹᱭ ᱛᱟᱵᱚᱱ ᱯᱮ ᱠᱚᱢᱮᱱᱴ ᱨᱮ, ᱴᱷᱤᱠ ᱜᱮᱭᱟ? ᱛᱮᱦᱮᱧ ᱟᱞᱮ ᱦᱚᱸᱞᱮ ᱧᱮᱞᱮᱫ ᱠᱟᱱ ᱜᱮᱭᱟ ᱦᱟᱸᱜ, ᱥᱚᱢᱚᱭ ᱞᱮ ᱧᱟᱢ ᱞᱮᱠᱷᱟᱱ ᱟᱞᱮ ᱦᱚᱸ ᱚᱠᱟ ᱥᱮᱫ ᱞᱮ ᱪᱟᱞᱟᱜ ᱠᱟᱱᱟ ᱦᱟᱸᱜ᱾ ᱛᱚ ᱜᱟᱛᱮ ᱠᱚ, ᱮᱦᱚᱵ ᱠᱷᱚᱱ ᱢᱩᱪᱟᱹᱫ ᱫᱷᱟᱹᱵᱤᱡ ᱵᱷᱤᱰᱤᱭᱳ ᱨᱮ ᱡᱚᱲᱟᱣ ᱛᱟᱦᱮᱱ ᱯᱮ, ᱛᱟᱦᱮᱱ ᱛᱟᱵᱚᱱ ᱯᱮ, ᱴᱷᱤᱠ ᱜᱮᱭᱟ? ᱟᱨ ᱵᱩᱜᱤ ᱵᱟᱹᱲᱤᱡ ᱡᱚᱛᱚ ᱯᱮ ᱠᱚᱢᱮᱱᱴ ᱛᱟᱵᱚᱱᱟ, ᱪᱮᱫ ᱞᱮᱠᱟ ᱯᱮ ᱵᱩᱡᱷᱟᱹᱣᱟ, ᱵᱟᱯᱮ ᱵᱩᱡᱷᱟᱹᱣᱟ, ᱵᱷᱤᱰᱤᱭᱳ ᱠᱳᱣᱟᱞᱤᱴᱤ ᱪᱮᱫ ᱞᱮᱠᱟ ᱦᱤᱡᱩᱜ ᱠᱟᱱᱟ, ᱯᱟᱥᱮ ᱚᱱᱟ ᱛᱮ ᱵᱟᱯᱮ ᱠᱚᱢᱮᱱᱴ ᱮᱫ ᱠᱟᱱ ᱛᱟᱵᱚᱱᱟ, ᱵᱟᱯᱮ ᱞᱟᱹᱭᱮᱫ ᱠᱟᱱ ᱛᱟᱵᱚᱱᱟ᱾ ᱛᱚ ᱢᱟ ᱜᱟᱛᱮ ᱠᱚ, ᱛᱮᱦᱮᱧ ᱵᱷᱤᱰᱤᱭᱳᱧ ᱮᱛᱚᱦᱚᱵ ᱮᱫ ᱛᱟᱵᱚᱱᱟ ᱱᱚᱸᱰᱮ ᱜᱮ᱾ ᱫᱟᱠᱟᱧ ᱞᱮ ᱪᱚᱸᱫᱟ ᱟᱠᱟᱫᱼᱟ, ᱫᱟᱠᱟ ᱦᱚᱸ ᱟᱹᱣᱨᱤ ᱤᱥᱤᱱᱚᱜᱼᱟ᱾ ᱛᱚ ᱱᱚᱜᱼᱚᱭ ᱥᱮᱸᱜᱮᱞ ᱤᱧ ᱫᱷᱚᱨᱟᱣ ᱠᱟᱫᱟ ᱢᱩᱰᱟᱹᱜ ᱥᱮᱱ, ᱚᱱᱟ ᱦᱚᱸ ᱵᱟᱝ ᱡᱩᱞ ᱜᱚᱫᱚᱜ ᱠᱟᱱᱟ᱾ ᱛᱚ ᱪᱚᱞᱚ ᱵᱚᱱ ᱜᱟᱛᱮ ᱠᱚ, ᱵᱷᱤᱰᱤᱭᱳ ᱮᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ, ᱞᱟᱭᱤᱠ, ᱠᱚᱢᱮᱱᱴ ᱟᱞᱚ ᱯᱮ ᱦᱤᱲᱤᱧ ᱛᱟᱵᱚᱱᱟ ᱱᱤᱭᱟᱹ ᱜᱮ᱾ ᱟᱨ ᱡᱟᱦᱟᱸᱭ ᱡᱩᱫᱤ ᱱᱟᱣᱟ ᱜᱮ ᱱᱚᱣᱟ ᱪᱮᱱᱮᱞ ᱯᱮ ᱧᱮᱞᱮᱫ ᱠᱟᱱ ᱠᱷᱟᱱ, ᱞᱟᱭᱤᱠ, ᱥᱟᱵᱥᱠᱨᱟᱭᱤᱵ ᱟᱞᱚ ᱯᱮ ᱦᱤᱲᱤᱧ ᱛᱟᱵᱚᱱᱟ, ᱴᱷᱤᱠ ᱜᱮᱭᱟ? ᱛᱚ ᱜᱟᱛᱮ ᱠᱚ, ᱧᱮᱞᱮᱫ ᱠᱟᱱᱟ ᱯᱮ, ᱛᱮᱦᱮᱧ ᱫᱷᱩᱣᱟᱹ ᱛᱮᱧ ᱞᱟᱸᱜᱟ ᱪᱟᱵᱟᱣ ᱠᱟᱱᱟ᱾ ᱥᱮᱸᱜᱮᱞ ᱦᱚᱸ ᱢᱚᱡᱽ ᱛᱮ ᱵᱟᱝ ᱡᱩᱞᱩᱜ ᱠᱟᱱᱟ᱾ ᱟᱨ ᱟᱹᱣᱨᱤᱧ ᱨᱚ ᱥᱟᱹᱛ ᱠᱚᱣᱟ ᱛᱮᱦᱮᱧ᱾ ᱪᱟᱣᱞᱮ ᱠᱚᱧ ᱠᱷᱟᱫᱽᱞᱮ ᱠᱮᱫᱟ ᱱᱤᱛᱚᱜ ᱜᱮ᱾ ᱤᱱᱟᱹ ᱠᱟᱛᱮ ᱱᱩᱠᱤᱱ ᱨᱚ ᱠᱤᱱᱟ, ᱨᱚ ᱠᱟᱛᱮ ᱠᱚ ᱧᱮᱞ ᱦᱚᱪᱚᱭᱮᱫ ᱵᱚᱱᱟ, ᱴᱷᱤᱠ ᱜᱮᱭᱟ? ᱛᱚ ᱨᱚ ᱠᱟᱛᱮ ᱦᱟᱹᱨᱩᱵ ᱥᱟᱯᱷᱟ ᱠᱟᱛᱮ ᱜᱮᱫ ᱵᱟᱲᱟ ᱠᱟᱛᱮ ᱧᱮᱞ ᱦᱚᱪᱚᱭᱮᱫ ᱵᱚᱱᱟ᱾ ᱛᱚ ᱠᱷᱟᱹᱞᱤ ᱩᱛᱩᱭᱟᱵᱚᱱ ᱵᱟᱥ, ᱟᱨ ᱵᱚᱱ ᱡᱚᱢᱟ ᱡᱚᱛᱚ ᱦᱚᱲ ᱛᱮ᱾ ᱢᱟ ᱛᱚᱵᱮ ᱜᱟᱛᱮ ᱠᱚ, ᱱᱚᱣᱟ ᱵᱷᱤᱰᱤᱭᱳ ᱠᱚ ᱮᱛᱚᱦᱚᱵ ᱠᱷᱚᱱ ᱢᱩᱪᱟᱹᱫ ᱫᱷᱟᱹᱵᱤᱡ ᱯᱮ ᱧᱮᱞ ᱛᱟᱵᱚᱱᱟ᱾ ᱟᱨ ᱚᱱᱟ ᱥᱟᱶᱛᱮ ᱛᱮᱦᱮᱧ ᱟᱯᱮ ᱛᱮᱦᱮᱧᱟᱜ ᱫᱚᱥᱚᱢᱤ ᱫᱤᱱ ᱨᱮ ᱪᱮᱫ ᱠᱚᱯᱮ ᱩᱛᱩᱭᱮᱫᱟ, ᱪᱮᱫ ᱠᱚᱯᱮ ᱡᱚᱢ ᱮᱫᱟ, ᱛᱮᱦᱮᱧ ᱠᱚᱢᱮᱱᱴ ᱨᱮᱯᱮ ᱞᱟᱹᱭ ᱛᱟᱵᱚᱱᱟ, ᱴᱷᱤᱠ ᱜᱮᱭᱟ? ᱟᱨ ᱚᱠᱟ ᱠᱚᱨᱮ ᱠᱷᱚᱱ ᱯᱮ ᱧᱮᱞᱮᱫ ᱠᱟᱱᱟ ᱛᱮᱦᱮᱧ ᱱᱚᱣᱟ ᱵᱷᱤᱰᱤᱭᱳ, ᱚᱵᱚᱥᱥᱳᱭ ᱯᱮ ᱞᱟᱹᱭ ᱛᱟᱵᱚᱱᱟ, ᱴᱷᱤᱠ ᱜᱮᱭᱟ? ᱠᱚᱢᱮᱱᱴ ᱨᱮᱯᱮ ᱞᱟᱹᱭ ᱛᱟᱵᱚᱱᱟ᱾ ᱛᱚ ᱡᱟᱦᱟᱸ ᱫᱤᱥᱚᱢ ᱠᱚᱨᱮᱱᱟᱜ ᱜᱮᱯᱮ ᱧᱮᱞᱮᱫ ᱛᱟᱵᱚᱱ, ᱚᱱᱟ ᱠᱚ ᱠᱚᱢᱮᱱᱴ ᱛᱟᱵᱚᱱᱟ ᱯᱮ, ᱴᱷᱤᱠ ᱜᱮᱭᱟ? ᱢᱟ ᱛᱚᱵᱮ, ᱵᱷᱤᱰᱤᱭᱳ ᱱᱤᱛᱚᱜ ᱤᱧ ᱯᱚᱡᱽ ᱦᱟᱛᱟᱲᱮᱫ ᱛᱟᱵᱚᱱᱟ, ᱟᱨᱦᱚᱸ ᱧᱮᱞ ᱦᱚᱪᱚ ᱵᱚᱱᱟ᱾